ᱠᱚ, ᱡᱟᱹᱯᱤᱫ ᱠᱷᱚᱱᱟᱜ ᱠᱟᱹᱡ ᱪᱩᱞᱩᱝ ᱢᱟᱲᱟᱝ ᱤᱧ ᱵᱮᱨᱮᱫ ᱠᱟᱱᱟ᱾ ᱱᱤᱛᱚᱜ ᱵᱟᱡᱟᱜ ᱠᱟᱱᱟ ᱳᱭ 5ᱴᱟ ᱜᱟᱱ, ᱴᱷᱤᱠ ᱟᱪᱷᱮ᱾ ᱱᱤᱛᱚᱜ ᱤᱧ ᱵᱷᱤᱰᱤᱭᱳ ᱛᱮᱭᱟᱨᱮᱜᱼᱟ ᱟᱨ ᱱᱚᱣᱟ ᱵᱷᱤᱰᱤᱭᱳ ᱛᱮᱭᱟᱨ ᱛᱮᱭᱟᱨ ᱛᱤᱧ ᱵᱟᱹᱜᱤ ᱦᱚᱴᱚ ᱞᱮᱜᱼᱟ᱾ ᱥᱴᱮᱱᱰ ᱠᱚ ᱱᱚᱝᱠᱟ ᱜᱮ ᱢᱮᱱᱟᱜ ᱛᱤᱧᱟ, ᱴᱷᱤᱠ ᱟᱪᱷᱮ᱾ ᱵᱮᱨᱮᱫ ᱯᱚᱨ ᱠᱷᱚᱱᱟᱜ ᱱᱚᱣᱟ ᱠᱚ ᱱᱚᱝᱠᱟ ᱜᱤᱧ ᱡᱷᱩᱱᱟᱹ ᱠᱟᱛᱮ ᱫᱚᱦᱚ ᱠᱟᱫᱟ᱾ ᱛᱮᱦᱮᱧ ᱢᱚᱝᱜᱚᱞ ᱵᱟᱹᱵᱩ ᱦᱤᱡᱩᱜ ᱠᱟᱱᱟᱭ ᱱᱟᱜ ᱥᱴᱮᱱᱰ ᱤᱫᱤ, ᱵᱷᱤᱰᱤᱭᱳ ᱛᱮᱭᱟᱨ ᱛᱮᱭᱟᱨ ᱛᱤᱧ ᱵᱟᱹᱜᱤ ᱦᱚᱴᱚ ᱠᱟᱫᱟ᱾ ᱢᱚᱝᱜᱚᱞ ᱵᱟᱹᱵᱩ ᱦᱤᱡᱩᱜ ᱟᱭ ᱱᱟᱜ, ᱚᱱᱟ ᱥᱴᱮᱱᱰ ᱴᱟᱜ ᱫᱚ ᱟᱭᱟᱜ ᱠᱟᱱᱟ, ᱴᱷᱤᱠ ᱜᱮᱭᱟ᱾ ᱚᱱᱮ ᱚᱱᱟ ᱥᱴᱮᱱᱰ ᱧᱮᱞ ᱧᱟᱢᱮᱫ ᱯᱮ, ᱚᱱᱟ ᱥᱴᱮᱱᱰ ᱟᱭᱟᱜ ᱠᱟᱱᱟ, ᱱᱚᱣᱟ ᱫᱚ ᱤᱧᱟᱹᱜ ᱠᱟᱱ ᱛᱤᱧᱟ᱾ ᱟᱨ ᱱᱚᱣᱟ ᱠᱚ ᱤᱧ ᱱᱚᱰᱮ ᱜᱤᱧ ᱡᱟᱹᱯᱤᱫ ᱞᱮᱜᱼᱟ, ᱱᱚᱰᱮ ᱡᱟᱹᱯᱤᱫ ᱠᱷᱚᱱᱟᱜ ᱵᱮᱨᱮᱫ ᱠᱟᱛᱮ ᱵᱳᱭ ᱴᱳᱭ ᱱᱚᱝᱠᱟ ᱜᱮ ᱢᱮᱱᱟᱜ ᱛᱤᱧᱟ᱾ ᱚᱱᱟ ᱥᱴᱮᱱᱰ ᱴᱟᱜ ᱢᱚᱝᱜᱚᱞ ᱵᱟᱹᱵᱩ ᱦᱤᱡᱩᱜ ᱤᱫᱤ ᱛᱤᱧᱟ, ᱟᱫᱚ ᱵᱷᱤᱰᱤᱭᱳ ᱛᱮᱭᱟᱨ ᱦᱚᱸ ᱵᱟᱝ ᱫᱟᱲᱮᱭᱟᱜ᱾ ᱟᱯᱥᱳᱥ᱾ ᱡᱚᱦᱟᱨ ᱜᱮ᱾ ᱛᱚ ᱢᱚᱝᱜᱚᱞ ᱵᱟᱹᱵᱩ ᱦᱮᱡ ᱮᱱᱟ, ᱧᱮᱞ ᱧᱟᱢᱮ ᱠᱟᱱᱟ ᱯᱮ? ᱦᱮᱸ᱾ ᱫᱩᱲᱩᱵ ᱢᱮ ᱱᱚᱰᱮ, ᱫᱩᱲᱩᱵ ᱢᱮ, ᱟᱨ ᱪᱮᱫ ᱤᱧ ᱞᱟᱹᱭᱟᱢᱟ? ᱤᱧ ᱦᱚᱸ ᱵᱷᱤᱰᱤᱭᱳ ᱛᱮᱭᱟᱨ ᱛᱮᱭᱟᱨ ᱛᱮ ᱱᱚᱣᱟ ᱠᱚ ᱵᱟᱹᱜᱤ ᱦᱚᱴᱚ ᱞᱮᱜᱼᱟ, ᱟᱫᱚ ᱱᱤᱛᱚᱜ ᱚᱲᱟᱜ ᱨᱮ ᱵᱟᱝ ᱛᱟᱦᱮᱸ ᱠᱟᱹᱱᱟᱹᱧ, ᱟᱫᱚ ᱱᱤᱛᱚᱜ ᱱᱤᱛ ᱜᱤᱧ ᱦᱮᱡ ᱮᱱᱟ ᱤᱧ ᱦᱚᱸ᱾ ᱱᱚᱣᱟ ᱛᱟᱹᱞᱤᱧ ᱥᱴᱮᱱᱰ ᱥᱮ ᱪᱮᱫ ᱚᱱᱟ? ᱦᱳᱭ, ᱱᱚᱣᱟ ᱜᱮ ᱟᱢᱟᱜ ᱥᱴᱮᱱᱰ ᱠᱟᱱᱟ, ᱟᱹᱵᱤᱱᱟᱜ ᱥᱴᱮᱱᱰ ᱠᱟᱱᱟ, ᱠᱷᱩᱞᱟᱹᱣ ᱵᱤᱱ᱾ ᱚ, ᱚᱱᱠᱟ ᱜᱮ ᱤᱫᱤᱭ ᱵᱤᱱ? ᱚᱱᱠᱟ ᱜᱮᱞᱤᱧ ᱤᱫᱤᱭᱟ, ᱚᱱᱠᱟ ᱫᱚ᱾ ᱱᱚᱝᱠᱟ ᱜᱮ ᱤᱫᱤᱭ ᱵᱤᱱ? ᱟᱪᱪᱷᱟ, ᱦᱮᱸ, ᱦᱮᱸ᱾ ᱵᱷᱤᱰᱤᱭᱳ ᱠᱚᱫᱚ ᱪᱮᱫᱠᱟ ᱵᱤᱱ ᱟᱯᱞᱳᱰ ᱮᱫᱟ? ᱦᱮᱸ, ᱡᱟᱭᱦᱳᱠ, ᱟᱯᱞᱳᱰ ᱮᱫᱟ ᱞᱤᱧ ᱱᱚᱝᱠᱟ᱾ ᱮᱠᱴᱤᱵᱷ ᱢᱟ ᱵᱟᱹᱪᱩᱜ ᱵᱤᱱᱟ, ᱧᱮᱞᱮᱫ ᱵᱤᱱᱟ ᱞᱮ᱾ ᱦᱮᱸ, ᱦᱮᱸ, ᱮᱠᱴᱤᱵᱷ ᱢᱟ ᱵᱟᱹᱪᱩᱜ ᱞᱤᱧᱟ᱾ ᱟᱫᱚ ᱪᱤᱠᱟᱹᱭᱟᱵᱤᱱ? ᱡᱚᱛᱚ ᱪᱮᱱᱮᱞ ᱠᱟᱛᱮ ᱧᱮᱞᱮᱫ ᱵᱤᱱ ᱮᱠᱴᱤᱵᱷ ᱦᱚᱸ ᱵᱟᱹᱪᱩᱜ ᱵᱤᱱᱟ, ᱚᱞ ᱥᱟᱱᱛᱟᱲᱤ ᱦᱚᱸ ᱮᱠᱴᱤᱵᱷ ᱵᱟᱹᱪᱩᱜ ᱵᱤᱱᱟ᱾ ᱦᱮᱸ, ᱮᱠᱴᱤᱵᱷ ᱛᱟᱦᱮᱱᱟᱞᱤᱧ ᱱᱟ ᱮᱵᱟᱨ ᱠᱷᱚᱱᱟᱜ, ᱢᱟᱥᱮ ᱵᱟᱝ ᱴᱮᱱᱥᱚᱱᱚᱜ ᱵᱤᱱ᱾ ᱵᱷᱤᱰᱤᱭᱳ ᱵᱤᱱ ᱵᱮᱱᱟᱣᱮᱫ ᱛᱟᱦᱮᱸ ᱥᱮ ᱪᱮᱫ? ᱦᱳᱭ, ᱦᱳᱭ, ᱵᱷᱤᱰᱤᱭᱳ ᱵᱮᱱᱟᱣ ᱞᱮᱫ ᱛᱟᱦᱮᱸ ᱞᱤᱧ, ᱱᱚᱜᱼᱚᱭ ᱛᱚ ᱚᱱᱟ ᱵᱟᱝ ᱧᱮᱞᱮᱫ ᱵᱤᱱ, ᱚᱱᱟ ᱯᱚᱨᱫᱟ ᱠᱚ᱾ ᱴᱮᱠ ᱵᱷᱤᱰᱤᱭᱳ ᱥᱮ? ᱦᱳᱭ, ᱴᱮᱠ ᱵᱷᱤᱰᱤᱭᱳ ᱜᱮ ᱵᱮᱱᱟᱣᱮᱫ ᱛᱟᱦᱮᱸᱫ ᱞᱤᱧ᱾ ᱱᱚᱝᱠᱟ ᱜᱮ ᱫᱷᱮᱭᱟᱱ ᱮᱢ ᱵᱤᱱ ᱴᱮᱠ ᱵᱷᱤᱰᱤᱭᱳ ᱥᱮᱱ᱾ ᱦᱳᱭ᱾ ᱴᱮᱠ ᱵᱷᱤᱰᱤᱭᱳ ᱨᱮ ᱟᱹᱰᱤ ᱱᱟᱯᱟᱭ ᱱᱟᱯᱟᱭ ᱦᱚᱲ ᱠᱚ ᱟᱨᱠᱤ ᱥᱟᱠᱥᱮᱥᱚᱜ ᱠᱟᱱᱟ ᱠᱚ, ᱟᱹᱰᱤ ᱱᱟᱯᱟᱭ ᱱᱟᱯᱟᱭ ᱦᱚᱲ ᱠᱚᱜᱮ᱾ ᱱᱮᱛᱟᱨ YT ᱦᱚᱸ, ᱥᱟᱱᱛᱟᱲᱤ YT ᱦᱚᱸ ᱟᱹᱰᱤ ᱧᱮᱞᱮᱫ ᱠᱟᱱ ᱵᱷᱤᱭᱩᱡᱽ ᱠᱚ ᱦᱤᱡᱩᱜ ᱠᱟᱱ ᱛᱟᱭᱟ, ᱵᱮᱥ ᱱᱟᱯᱟᱭ ᱜᱮ᱾ ᱛᱚ ᱟᱹᱵᱤᱱ ᱦᱚᱸ ᱱᱚᱝᱠᱟ ᱜᱮ ᱮᱠᱫᱚᱢ ᱟᱨᱚ ᱪᱮᱛᱟᱱ ᱥᱮᱫ ᱪᱟᱞᱟᱜ ᱟᱹᱵᱤᱱ, ᱱᱚᱝᱠᱟ ᱜᱮ ᱢᱮᱦᱱᱚᱛ ᱤᱫᱤ ᱛᱟᱹᱵᱤᱱ᱾ ᱚᱵᱚᱥᱥᱳᱭ, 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 ᱴᱷᱤᱠ ᱜᱮᱢ ᱞᱟᱹᱭ ᱠᱮᱫᱟ᱾ ᱛᱤᱱᱟᱹᱜ ᱦᱟᱱᱮ ᱞᱮ ᱱᱚᱣᱟᱴᱟᱜ ᱤᱭᱟᱹ ᱠᱚᱨᱟᱣ ᱠᱟᱫᱟ, ᱱᱤᱛᱚᱜ ᱫᱚ ᱟᱫᱚ ᱵᱟᱝ ᱤᱧ ᱠᱚᱨᱟᱣᱟ, ᱱᱤᱛᱚᱜ ᱫᱚ ᱜᱩᱪᱷᱩ ᱠᱟᱜ ᱛᱤᱧᱟᱹ, ᱴᱷᱤᱠ ᱜᱮᱭᱟ? ᱨᱟᱠᱟᱵ ᱠᱟᱜ ᱜᱮ ᱱᱚᱰᱮ᱾ ᱟᱢ ᱱᱚᱣᱟ ᱢᱟᱞᱟᱝ ᱱᱚᱣᱟᱴᱟᱜ ᱪᱮᱫ? ᱱᱚᱣᱟᱴᱟᱜ ᱴᱷᱤᱠ ᱜᱮᱭᱟ, ᱱᱚᱣᱟ ᱢᱟᱭᱤᱠ ᱫᱚ ᱤᱧᱟᱹᱜ ᱠᱟᱱᱟ᱾ ᱴᱷᱤᱠ ᱜᱮᱭᱟ, ᱱᱚᱣᱟ ᱫᱚ ᱟᱢᱟᱜ ᱠᱟᱱᱟ᱾ ᱴᱷᱤᱠ ᱜᱮᱭᱟ, ᱱᱚᱣᱟ ᱤᱫᱤ ᱜᱮ ᱦᱮᱡ ᱞᱮᱱᱟᱭ, ᱴᱷᱤᱠ ᱜᱮᱭᱟ? ᱚᱱᱟ ᱚᱱᱟᱴᱟᱜ ᱜᱮ ᱤᱫᱤᱭᱟᱭ, ᱴᱷᱤᱠ ᱜᱮᱭᱟ? ᱛᱚ ᱢᱟ ᱛᱟᱦᱚᱞᱮ ᱥᱩᱱᱩᱢ ᱫᱟ᱾ ᱛᱮᱦᱮᱧ ᱫᱚ ᱵᱟᱹᱞᱤᱧ ᱫᱩᱲᱩᱵᱼᱟ᱾ ᱟᱪᱪᱷᱟ, ᱴᱷᱤᱠ ᱜᱮᱭᱟ᱾ ᱡᱟᱦᱟᱸᱭ ᱠᱚ ᱮᱠᱷᱚᱱᱳ ᱱᱚᱣᱟ ᱪᱮᱱᱮᱞ ᱯᱮ ᱥᱟᱵᱥᱠᱨᱟᱭᱤᱵ ᱠᱟᱱ, ᱯᱞᱤᱡ ᱪᱮᱱᱮᱞ ᱥᱟᱵᱥᱠᱨᱟᱭᱤᱵ ᱫᱟᱲᱮ ᱯᱮ ᱛᱟᱵᱚᱱᱟ᱾ ᱢᱟ ᱱᱚᱝᱠᱟ ᱜᱮ ᱟᱯᱮ ᱥᱟᱢᱟᱝ ᱵᱞᱚᱜ ᱠᱚ ᱦᱤᱡᱩᱜᱼᱟ, ᱚᱞ ᱥᱟᱱᱛᱟᱲᱤ ᱴᱷᱤᱠ ᱨᱮᱱᱟᱜ, ᱚᱱᱟ ᱠᱚ ᱯᱷᱚᱞᱳ ᱛᱚᱨᱟᱭ ᱯᱮ᱾ ᱛᱚ ᱟᱹᱞᱤᱧᱟᱜ ᱡᱮ ᱪᱮᱱᱮᱞ ᱡᱟᱦᱟᱸ ᱦᱮᱱᱟᱜ ᱛᱟᱹᱞᱤᱧᱟ, ᱚᱱᱟ ᱫᱚ ᱢᱚᱝᱜᱚᱞ ᱱᱤᱭᱩᱡᱽ ᱵᱚᱭ ᱟᱨ ᱢᱚᱝᱜᱚᱞ ᱴᱨᱮᱱ ᱵᱚᱭ, ᱚᱱᱟ ᱨᱮᱦᱚᱸ ᱱᱟᱯᱟᱭ ᱱᱟᱯᱟᱭ ᱵᱷᱤᱰᱤᱭᱳ ᱞᱤᱧ ᱮᱢ ᱜᱮᱭᱟ᱾ ᱛᱟᱦᱚᱞᱮ ᱟᱫᱚ ᱵᱟᱹᱞᱤᱧ ᱵᱤᱞᱚᱢᱟ᱾ ᱚᱸᱰᱮ ᱠᱷᱚᱱ 2-3 ᱠᱤᱞᱳᱢᱤᱴᱟᱨ ᱜᱟᱱ ᱦᱮᱡ ᱠᱟᱱᱟᱞᱤᱧ, ᱱᱤᱛᱚᱜ ᱜᱮᱞᱤᱧ ᱪᱟᱞᱟᱜᱼᱟ, ᱢᱤᱫᱴᱮᱱ ᱠᱟᱹᱢᱤ ᱢᱮᱱᱟᱜ ᱛᱟᱹᱞᱤᱧᱟ, ᱴᱷᱤᱠ ᱜᱮᱭᱟ᱾ ᱛᱚ ᱯᱚᱨᱮ ᱵᱚᱱ ᱫᱮᱠᱷᱟᱜᱼᱟ ᱦᱟᱸᱜ ᱞᱟᱭᱤᱯᱷ ᱥᱴᱟᱭᱤᱞ ᱵᱞᱚᱜ ᱨᱮ ᱦᱟᱸᱜ, ᱢᱤᱫ ᱫᱤᱱ ᱢᱟ ᱢᱤᱫ ᱫᱤᱱ ᱫᱮᱠᱷᱟᱜ ᱜᱮᱭᱟᱵᱚᱱ ᱦᱟᱸᱜ, ᱴᱷᱤᱠ ᱜᱮᱭᱟ᱾ ᱛᱚ ᱢᱟ ᱮᱱᱠᱷᱟᱱ ᱥᱟᱱᱟᱢ ᱠᱚᱜᱮ ᱡᱚᱦᱟᱨ, ᱪᱟᱞᱟᱜ ᱠᱟᱱᱟᱞᱤᱧ᱾ ᱩᱱᱤ ᱡᱩᱫᱤ ᱩᱰᱩᱠ ᱪᱟᱞᱟᱣᱮᱱᱟᱭ, ᱴᱷᱤᱠ ᱜᱮᱭᱟ, ᱮᱵᱟᱨ ᱩᱱᱤ ᱡᱩᱫᱤ ᱪᱟᱞᱟᱜᱼᱟᱭ, ᱩᱱᱤ ᱪᱮᱫ ᱯᱟᱢᱯ, ᱥᱟᱭᱠᱮᱞ ᱠᱚᱨᱮ ᱯᱟᱢᱯ ᱠᱚ ᱵᱟᱹᱪᱩᱜ ᱛᱟᱭᱟ ᱥᱮ ᱪᱮᱫ ᱵᱟᱹᱪᱩᱜ ᱛᱟᱭᱟ? ᱯᱟᱢᱯᱟᱨ ᱠᱚ ᱵᱟᱹᱪᱩᱜ ᱛᱟᱯᱮᱭᱟ? ᱪᱮᱫ ᱟᱨ ᱢᱤᱫ ᱜᱷᱩᱨᱮ ᱠᱟᱱᱟ᱾ ᱭᱟ, ᱥᱩᱱᱤᱞ ᱫᱟ, ᱯᱟᱢᱯᱟᱨ ᱠᱚ ᱵᱟᱹᱪᱩᱜ ᱛᱟᱯᱮᱭᱟ? ᱦᱳᱭ, ᱦᱮᱱᱟᱜᱼᱟ, ᱪᱚ, ᱪᱚ, ᱦᱟᱱᱛᱮ ᱪᱚ᱾ ᱱᱚᱛᱮ ᱨᱮᱜᱮ ᱛᱟᱦᱮᱸ ᱠᱟᱱᱟ᱾ ᱧᱮᱞ ᱠᱚ, ᱦᱚᱸ, ᱚᱱᱟ ᱠᱚᱨᱮ, ᱧᱟᱢ ᱠᱟᱫᱟᱢ, ᱪᱚᱞᱚ᱾ ᱵᱟᱝ ᱧᱩᱨᱩ ᱠᱟᱫᱟᱢ ᱛᱚ? ᱞᱟᱥᱟᱜ ᱠᱟᱱ ᱛᱟᱞᱟᱝᱟ᱾ ᱚᱠᱟᱴᱟᱜ ᱨᱮᱢ ᱯᱟᱢᱟ? ᱱᱚᱣᱟᱴᱟᱜ ᱨᱮ᱾ ᱱᱚᱣᱟ ᱥᱟᱭᱠᱮᱞ ᱨᱮ ᱵᱟᱝ? ᱱᱤᱛᱚᱜ ᱫᱚ ᱯᱟᱢ ᱮᱢ ᱞᱟᱜᱟᱣᱮᱱᱟ ᱞᱤᱧ᱾ ᱢᱚᱝᱜᱚᱞ ᱵᱟᱹᱵᱩ ᱱᱤᱛᱚᱜ ᱯᱟᱢ ᱮᱢᱮᱜᱼᱟ ᱥᱟᱭᱠᱮᱞ ᱨᱮᱭᱟᱜ, ᱴᱷᱤᱠ ᱜᱮᱭᱟ᱾ ᱵᱟᱵᱟ ᱫᱤᱥᱟᱹ ᱫᱟᱲᱮᱭᱟᱜ ᱠᱟᱱᱟ, ᱩᱫᱩᱜ ᱟᱯᱮ ᱠᱟᱱᱟ᱾ ᱯᱟᱢ ᱮᱢ ᱞᱟᱜᱟᱣ ᱠᱟᱱᱟ᱾ ᱛᱤᱱ ᱜᱷᱟᱹᱲᱤᱡ ᱛᱟᱦᱮᱱᱟ ᱚᱱᱟ ᱜᱮᱛᱚ ᱦᱟᱸᱜ᱾ ᱚᱱᱟ ᱜᱮᱛᱚ᱾ ᱪᱮᱫᱟᱜ ᱵᱟᱝ ᱛᱩᱯᱩ ᱠᱟᱱᱟ? ᱱᱤᱛᱚᱜ ᱠᱷᱚᱱᱟᱜ ᱠᱷᱟᱹᱞᱤ ᱦᱩᱲᱩ ᱟᱹᱜᱩᱭᱟ᱾ ᱦᱩᱲᱩ ᱟᱹᱜᱩ ᱨᱮᱱᱟᱜ ᱴᱟᱭᱤᱢ ᱠᱷᱟᱹᱞᱤ ᱪᱟᱞᱟᱜ ᱠᱟᱱᱟ᱾ ᱦᱩᱲᱩ ᱟᱹᱜᱩᱭᱟ ᱛᱤᱱᱟᱹᱜ ᱵᱟᱡᱟᱜ ᱠᱟᱱᱟ ᱱᱤᱛᱚᱜ? ᱦᱮᱸ, 1ᱴᱟ, 1:30 ᱵᱟᱡᱟᱜ ᱠᱟᱱᱟ᱾ ᱦᱩᱲᱩ ᱟᱹᱜᱩᱭᱟ 5ᱴᱟ ᱥᱚᱢᱚᱭ᱾ ᱠᱷᱟᱹᱞᱤ ᱦᱩᱲᱩ ᱟᱹᱜᱩᱭᱟ᱾ ᱜᱚᱢ ᱛᱩᱯᱩᱱ ᱠᱷᱟᱱ ᱫᱤᱫᱤ ᱵᱩᱲᱤ ᱜᱚᱢ ᱠᱮᱫ ᱛᱩᱯᱩ᱾ ᱛᱩᱯᱩ ᱠᱟᱜ ᱢᱮᱭᱟ ᱠᱚ ᱵᱟᱝ ᱜᱚᱢ? ᱦᱮᱸ, ᱛᱟᱦᱚᱞᱮ ᱴᱷᱤᱠ ᱜᱮᱭᱟ᱾ ᱚᱲᱟᱜ ᱮᱢ ᱥᱮᱱᱚᱜᱼᱟ? ᱴᱷᱤᱠ ᱟᱪᱷᱮ, ᱥᱤᱛᱩᱝ ᱠᱟᱱᱟ ᱭᱟ ᱱᱤᱛᱚᱜ᱾ ᱟᱨ ᱪᱮᱫ ᱥᱤᱛᱩᱝ ᱠᱟᱱᱟ? ᱜᱚᱡ ᱩᱛᱟᱹᱨᱚᱜ ᱟᱢ᱾ ᱱᱤᱭᱟᱹ ᱢᱳᱵᱟᱭᱤᱞ ᱴᱟ ᱦᱟᱛᱟᱣ ᱛᱟᱢ᱾ ᱦᱮᱸ᱾ ᱯᱚᱠᱮᱴ ᱨᱮ ᱵᱟᱭ ᱠᱟᱜ ᱜᱮ, ᱧᱩᱨ ᱩᱛᱟᱹᱨᱚᱜᱼᱟ᱾ ᱯᱚᱠᱮᱴ ᱨᱮ ᱵᱟᱭ ᱠᱟᱜ ᱛᱟᱢ, ᱧᱩᱨ ᱩᱛᱟᱹᱨᱚᱜᱼᱟ, ᱴᱷᱤᱠ ᱜᱮᱭᱟ᱾ ᱛᱚᱵᱮ ᱠᱷᱚᱡ ᱦᱮᱯᱤ ᱵᱷᱤᱰᱤᱭᱳ ᱵᱟᱝ ᱵᱮᱱᱟᱣ ᱦᱩᱭᱩᱜ ᱠᱟᱱᱟ᱾ ᱟᱨ ᱦᱮᱯᱤ ᱵᱷᱤᱰᱤᱭᱳ ᱵᱮᱱᱟᱣ ᱛᱟᱵᱚᱱ ᱢᱮ᱾ ᱛᱚ, ᱛᱟᱦᱞᱮ ᱥᱴᱮᱱᱰᱤᱝ ᱛᱟᱦᱮᱱ ᱛᱟᱨᱟᱥᱤᱧ ᱢᱤᱫᱴᱮᱱ ᱥᱩᱴᱤᱝ᱾ ᱭᱟ, ᱦᱮᱸ᱾ ᱪᱟᱞᱟᱜ ᱟᱹᱞᱤᱧ ᱱᱤᱛᱚᱜ ᱫᱚ᱾ ᱦᱳᱭ᱾